ᱡᱚᱦᱟᱨ ᱜᱮ ᱥᱟᱱᱟᱢ ᱠᱚᱜᱮ, ᱟᱥᱚᱜ ᱡᱚᱛᱚ ᱯᱮ ᱱᱟᱯᱟᱭ ᱜᱮ ᱛᱟᱵᱚᱱᱟ᱾ ᱛᱚ ᱛᱤᱦᱤᱧ ᱫᱚ ᱞᱚᱵᱚ ᱦᱟᱸᱥᱫᱟ ᱢᱟᱱᱮ ᱛᱤᱱᱟᱹᱜ ᱜᱟᱱ ᱚᱱᱟ ᱨᱮᱱᱟᱜ ᱤᱭᱩᱴᱩᱵᱽ ᱵᱷᱤᱰᱤᱭᱳᱥ ᱢᱟᱱᱮ ᱵᱞᱚᱜ ᱵᱮᱱᱟᱣ ᱠᱟᱛᱮ ᱟᱨᱱᱤᱝ ᱫᱟ, ᱚᱱᱟ ᱥᱚᱢᱵᱚᱱᱫᱷᱮᱧ ᱜᱟᱞᱢᱟᱨᱟᱜᱼᱟ᱾ ᱛᱚ ᱟᱭᱟᱜ ᱤᱭᱩᱴᱩᱵᱽ ᱪᱮᱱᱮᱞ ᱤᱧ ᱥᱟᱨᱪ ᱫᱟ, ᱚᱸᱰᱮ ᱪᱟᱞᱟᱣ ᱠᱟᱛᱮ ᱤᱧ ᱛᱤᱱᱟᱹᱜ ᱞᱤᱝᱠ ᱤᱧ ᱵᱮᱵᱚᱦᱟᱨ ᱛᱮ, ᱞᱤᱝᱠ ᱵᱟᱹᱧ ᱵᱮᱵᱚᱦᱟᱨ ᱞᱮᱠᱷᱟᱡ ᱢᱟᱱᱮ ᱵᱟᱹᱧ ᱞᱟᱹᱭ ᱫᱟᱲᱮᱭᱟᱜᱼᱟ ᱛᱤᱱᱟᱹᱜ ᱜᱟᱱ ᱯᱚᱭᱥᱟ ᱟᱨᱱᱤᱝ ᱛᱟᱭ᱾ ᱛᱚ ᱱᱚᱣᱟ ᱞᱤᱝᱠ ᱚᱞᱨᱮᱰᱤ ᱪᱟᱞᱟᱣ ᱠᱟᱱᱟ ᱵᱷᱤᱰᱤᱭᱳᱥ ᱨᱮ, ᱡᱟᱦᱟᱸ ᱟᱭᱟᱜ ᱵᱷᱤᱰᱤᱭᱳᱥ ᱨᱮ ᱢᱮᱱ ᱞᱤᱝᱠ ᱠᱟᱱᱟ, ᱚᱸᱰᱮᱧ ᱠᱚᱯᱤᱭᱮᱫᱟ᱾ ᱟᱨ ᱞᱤᱝᱠ, ᱚᱱᱟ ᱞᱤᱝᱠ ᱠᱚᱯᱤ ᱠᱮᱫ ᱛᱟᱭᱟ᱾ ᱛᱚ ᱠᱚᱯᱤ ᱠᱟᱛᱮ ᱚᱱᱟ ᱮᱴᱟᱜ ᱥᱳᱥᱟᱞ ᱵᱞᱮᱰ ᱢᱤᱫᱴᱟᱝ ᱚᱯᱷᱤᱥᱤᱭᱟᱞ ᱳᱭᱮᱵᱥᱟᱭᱤᱴ ᱠᱟᱱᱟ, ᱚᱱᱟ ᱳᱭᱮᱵᱥᱟᱭᱤᱴ ᱨᱮ ᱪᱟᱞᱟᱣ ᱠᱟᱛᱮᱧ ᱥᱟᱨᱪᱟ ᱡᱮ ᱛᱤᱱᱟᱹᱜ ᱜᱟᱱ ᱤᱱᱠᱟᱢ ᱦᱩᱭ ᱫᱟᱲᱮᱭᱟᱜᱼᱟ᱾ ᱛᱚ ᱞᱚᱵᱚ ᱦᱟᱸᱥᱫᱟ ᱜᱚᱢᱠᱮ, ᱟᱢ ᱴᱷᱮᱱ ᱜᱤᱧ ᱠᱷᱚᱡᱚᱜᱼᱟ, ᱛᱚ ᱯᱨᱤᱠᱚᱥᱚᱱᱥ ᱵᱟᱝ ᱦᱟᱛᱟᱣ ᱠᱟᱛᱮ ᱚᱱᱟ ᱵᱷᱤᱰᱤᱭᱳᱥ ᱤᱧ ᱳᱯᱮᱱ ᱮᱫᱟ᱾ ᱛᱚ ᱥᱳᱥᱟᱞ ᱵᱞᱮᱰ ᱮᱯᱞᱤᱠᱮᱥᱚᱱ ᱤᱧ ᱤᱫᱤ ᱠᱮᱫᱟ, ᱥᱟᱨᱪ ᱠᱤᱫᱟᱹᱧ᱾ ᱛᱚ ᱚᱱᱟ ᱡᱮ ᱥᱟᱨᱪ ᱵᱟᱴᱚᱱ ᱯᱮ ᱧᱮᱞ ᱮᱫᱟ, ᱱᱚᱰᱮ ᱤᱧ ᱠᱚᱯᱤ, ᱡᱟᱦᱟᱸ ᱞᱤᱝᱠ ᱤᱧ ᱠᱚᱯᱤ ᱞᱮᱫᱟ, ᱱᱚᱰᱮᱧ ᱮᱢᱟ᱾ ᱠᱟᱨᱚᱱ ᱱᱚᱰᱮ ᱜᱮ ᱩᱫᱩᱜ ᱡᱮ ᱩᱱᱤ ᱚᱱᱞᱟᱭᱤᱱ ᱥᱟᱭᱤᱴ ᱠᱷᱚᱱ ᱛᱤᱱᱟᱹᱜ ᱜᱟᱱ ᱵᱷᱤᱰᱤᱭᱳᱥ, ᱢᱟᱱᱮ ᱛᱤᱱᱟᱹᱜ ᱜᱟᱱ ᱟᱨᱱᱤᱝ ᱜᱮᱭᱟ᱾ ᱛᱚ ᱱᱚᱰᱮ ᱥᱟᱨᱪ ᱠᱮᱫᱟ, ᱥᱟᱨᱪ ᱫᱚ ᱟᱭᱟᱜ ᱰᱤᱴᱮᱞᱥ ᱯᱩᱨᱟᱹ ᱦᱮᱡ ᱮᱱᱟ᱾ ᱧᱮᱞ ᱯᱮ, ᱥᱟᱱᱛᱟᱲᱤ ᱛᱷᱟᱭᱞᱮᱱᱰ ᱠᱤᱪᱷᱩ ᱫᱤᱱ ᱞᱟᱦᱟ ᱜᱮ ᱟᱯᱞᱳᱰ ᱠᱮᱫᱟ ᱚᱱᱟ ᱵᱷᱤᱰᱤᱭᱳᱥ, ᱧᱮᱞ ᱯᱮ᱾ ᱟᱨ ᱟᱭᱟᱜ ᱵᱮᱱᱟᱨ, ᱤᱭᱩᱴᱩᱵᱽ ᱵᱮᱱᱟᱨ ᱦᱚᱸ ᱦᱤᱡᱩᱜ ᱠᱟᱱᱟ᱾ ᱛᱚ ᱛᱤᱱᱟᱹᱜ ᱜᱟᱱ ᱥᱟᱵᱥᱠᱨᱟᱭᱤᱵ, ᱛᱤᱱᱟᱹᱜ ᱜᱟᱱ ᱵᱷᱤᱰᱤᱭᱳᱥ ᱟᱯᱞᱳᱰ ᱠᱟᱫᱟᱭ, ᱛᱤᱱᱟᱹᱜ ᱜᱟᱱ ᱵᱷᱤᱭᱩᱥ ᱦᱩᱭ ᱠᱟᱱᱟ, ᱚᱠᱟ ᱠᱟᱱᱴᱨᱤ, ᱚᱠᱟ ᱪᱮᱱᱮᱞ ᱴᱟᱭᱤᱯ ᱠᱟᱱᱟ᱾ ᱛᱚ ᱩᱱᱤᱭᱟᱜ ᱪᱮᱱᱮᱞ ᱴᱟᱭᱤᱯ ᱦᱩᱭᱩᱜ ᱠᱟᱱᱟ ᱮᱱᱴᱟᱨᱴᱮᱱᱢᱮᱱᱴ, ᱢᱟᱱᱮ ᱮᱱᱴᱟᱨᱴᱮᱱᱢᱮᱱᱴ ᱠᱮᱴᱟᱜᱚᱨᱤ ᱠᱟᱱ ᱛᱟᱭᱟ᱾ ᱛᱚ 1,22,065 ᱜᱟᱱ ᱥᱳᱥᱟᱞ ᱵᱞᱮᱰ ᱠᱟᱱᱟ ᱚᱱᱟ ᱳᱭᱮᱵᱥᱟᱭᱤᱴ ᱨᱮ᱾ ᱟᱨ 2043 ᱦᱩᱭᱩᱜ ᱠᱟᱱᱟ ᱥᱟᱵᱥᱠᱨᱟᱭᱤᱵ ᱨᱮᱝᱠ, 2,71,950 ᱦᱩᱭᱩᱜ ᱠᱟᱱᱟ ᱵᱷᱤᱰᱤᱭᱳᱥ ᱵᱷᱤᱭᱩᱥ ᱨᱮᱝᱠ, ᱟᱨ ᱠᱟᱱᱴᱨᱤ ᱠᱳᱰ ᱦᱩᱭᱩᱜ ᱠᱟᱱ ᱛᱟᱭᱟ ᱢᱟᱱᱮ 1624 ᱠᱟᱱ ᱛᱟᱭᱟ᱾ ᱟᱨ 1744 ᱫᱚ ᱦᱩᱭᱩᱜ ᱠᱟᱱᱟ ᱛᱤᱱᱟᱹᱜ ᱮᱱᱴᱟᱨᱴᱮᱱᱢᱮᱱᱴ ᱨᱮᱝᱠ ᱠᱟᱱ ᱛᱟᱭᱟ᱾ ᱛᱚ ᱩᱱᱤ ᱡᱟᱦᱟᱸ ᱢᱟᱱᱛᱷᱞᱤ ᱯᱮ ᱧᱟᱢ ᱮᱫᱟ, ᱱᱚᱜᱼᱚᱭ ᱧᱮᱞ ᱢᱮ, 861 ᱠᱷᱚᱱ 13.8K, ᱱᱚᱣᱟ ᱫᱚ ᱦᱩᱭᱩᱜ ᱠᱟᱱᱟ ᱢᱟᱱᱛᱷᱞᱤ ᱤᱱᱠᱟᱢ᱾ ᱟᱨ 10.3K ᱠᱷᱚᱱ 10.65, ᱱᱚᱣᱟ ᱫᱚ ᱦᱩᱭᱩᱜ ᱠᱟᱱᱟ ᱤᱭᱟᱨᱞᱤ ᱤᱱᱠᱟᱢ ᱠᱟᱱᱟ᱾ ᱛᱚ ᱱᱚᱰᱮ ᱟᱨᱚ ᱰᱤᱴᱮᱞᱥ ᱢᱮᱱᱟᱜᱼᱟ᱾ ᱛᱚ ᱱᱚᱰᱮ ᱥᱳᱥᱟᱞ ᱵᱞᱮᱰ ᱨᱮ ᱡᱟᱦᱟᱸ ᱛᱤᱱᱟᱹᱜ ᱥᱟᱭᱤᱴᱥ ᱢᱮᱱᱟᱜᱼᱟ, ᱱᱚᱰᱮ ᱯᱮ ᱧᱮᱞ ᱠᱟᱱᱟ, ᱱᱚᱣᱟ ᱫᱚ ᱦᱩᱭᱩᱜ ᱠᱟᱱᱟ ᱟᱫᱟᱨᱥ ᱤᱱᱠᱟᱢ ᱠᱟᱱ ᱛᱟᱭᱟ᱾ ᱛᱚ ᱱᱚᱣᱟ ᱫᱚ ᱪᱮᱫ ᱨᱮ ᱤᱱᱠᱟᱢ ᱠᱟᱱᱟ, ᱯᱩᱨᱟᱹ ᱱᱚᱣᱟ ᱟᱨᱤᱧ ᱪᱷᱟᱱ ᱢᱮᱱᱟᱜᱼᱟ, ᱠᱤᱱᱛᱩ ᱢᱮᱱ ᱡᱤᱱᱤᱥᱴᱟ ᱜᱮᱧ ᱧᱮᱞ ᱠᱟᱫᱟ, ᱚᱱᱟᱜᱤᱧ ᱞᱟᱹᱭᱫᱟ᱾ ᱛᱚ ᱚᱱᱟ ᱡᱟᱦᱟᱸ ᱱᱚᱣᱟ ᱨᱮ ᱰᱤᱴᱮᱞᱥ, ᱢᱟᱱᱮ ᱱᱚᱣᱟ ᱫᱚ ᱛᱤᱱᱟᱹᱜ ᱜᱟᱱ ᱦᱩᱭ ᱫᱟᱲᱮᱭᱟᱜᱼᱟ, ᱛᱚ ᱱᱚᱣᱟ ᱜᱮ ᱜᱩᱜᱚᱞ ᱨᱮ ᱥᱟᱨᱪ ᱠᱟᱛᱮ ᱤᱧ ᱩᱫᱩᱜ ᱟᱯᱮ ᱠᱟᱱᱟ ᱛᱤᱱᱟᱹᱜ ᱜᱟᱱ ᱤᱱᱠᱟᱢ ᱥᱮ ᱛᱤᱱᱟᱹᱜ ᱜᱟᱱ ᱯᱚᱭᱥᱟ ᱦᱩᱭ ᱫᱟᱲᱮᱭᱟᱜᱼᱟ᱾ ᱛᱚ ᱪᱚᱞᱚ ᱜᱩᱜᱚᱞ ᱨᱮ ᱪᱟᱞᱟᱣ ᱞᱮᱱ ᱜᱮ᱾ ᱚᱸᱰᱮ ᱜᱩᱜᱚᱞ ᱨᱮ ᱥᱟᱨᱪ ᱠᱟᱱᱟ ᱰᱚᱞᱟᱨ ᱢᱮᱱᱛᱮ ᱥᱟᱨᱪ ᱫᱟ, ᱧᱮᱞ ᱯᱮ ᱰᱚᱞᱟᱨ 166, ᱤᱱᱰᱤᱭᱟ ᱨᱩᱯᱤᱥ ᱦᱚᱸ ᱪᱚᱞᱮ ᱦᱮᱡ ᱟᱠᱟᱱᱟ, ᱤᱱᱰᱤᱭᱟ ᱨᱩᱯᱤᱥ ᱦᱮᱡ ᱟᱠᱟᱱᱟ᱾ ᱯᱨᱚᱛᱷᱚᱢ ᱨᱮᱜᱮ ᱥᱳᱭ ᱫᱟᱭ, ᱧᱮᱞ ᱯᱮ, ᱥᱩᱫᱷᱩ ᱱᱚᱣᱟ ᱫᱚ ᱦᱩᱭᱩᱜ ᱠᱟᱱᱟ 86 ᱥᱳ ᱠᱟᱫᱟᱭ, 7119 ᱴᱟᱠᱟ, ᱚᱱᱟ ᱫᱚ 86 ᱨᱮᱭᱟᱜ, ᱠᱤᱱᱛᱩ ᱤᱧ ᱫᱚ 61 ᱥᱟᱨᱪ ᱫᱟ, ᱢᱟᱱᱮ 71,214 ᱴᱟᱠᱟ ᱥᱟᱨᱪ ᱫᱟᱭ᱾ ᱛᱚ ᱱᱚᱝᱠᱟ ᱜᱮ ᱟᱨᱚ ᱢᱮᱱᱟᱜᱼᱟ, ᱱᱚᱰᱮᱧ ᱩᱫᱩᱜ ᱫᱟ ᱡᱟᱛᱮ ᱵᱷᱩᱞ ᱟᱞᱚ ᱦᱩᱭᱩᱜ ᱢᱟ᱾ 13.8 K ᱢᱮᱱᱟᱜᱼᱟ, ᱱᱚᱰᱮᱧ ᱥᱟᱨᱪᱟ 13.8 K ᱛᱤᱱᱟᱹᱜ ᱦᱩᱭᱩᱜᱼᱟ᱾ 13.8 K ᱢᱟᱱᱮ ᱦᱩᱭᱩᱜ ᱠᱟᱱᱟ 1142 ᱴᱟᱠᱟ ᱫᱚᱥᱚᱢᱤᱠ 37 ᱴᱟᱠᱟ ᱦᱩᱭᱩᱜ ᱠᱟᱱᱟ᱾ ᱱᱚᱣᱟ ᱦᱩᱭᱩᱜ ᱠᱟᱱᱟ, ᱧᱮᱞ ᱯᱮ, ᱵᱮᱥ ᱴᱷᱤᱠ ᱧᱮᱞ ᱯᱮ, ᱤᱱᱰᱤᱭᱟ ᱨᱩᱯᱤᱥ ᱟᱨ ᱤᱭᱩᱱᱟᱭᱴᱮᱰ ᱰᱚᱞᱟᱨ, ᱢᱟᱱᱮ ᱰᱚᱞᱟᱨ ᱦᱤᱥᱟᱹᱵ ᱛᱮ ᱩᱱᱤ ᱯᱚᱭᱥᱟ ᱟᱨᱱᱤᱝ ᱫᱟᱭ ᱟᱨᱠᱤ᱾ ᱛᱚ ᱫᱚᱥᱟᱨ ᱦᱩᱭᱩᱜ ᱠᱟᱱᱟ 7 K ᱫᱚ ᱯᱩᱨᱟᱹᱴᱟ ᱦᱩᱭᱩᱜᱼᱟ, ᱡᱟᱦᱟᱸ ᱵᱚᱪᱷᱚᱨ ᱨᱮ ᱤᱱᱠᱟᱢ ᱠᱟᱱᱟ, ᱚᱱᱟ ᱤᱭᱟᱨᱞᱤ, ᱚᱱᱟ ᱦᱩᱭᱩᱜ ᱠᱟᱱᱟ 10.5 ᱟᱨ 165᱾ ᱛᱚ ᱱᱚᱜᱼᱚᱭ ᱯᱮ ᱧᱮᱞ ᱫᱟᱲᱮᱭᱟᱜ ᱠᱟᱱᱟ, ᱛᱚ 65, ᱡᱟᱛᱮ ᱵᱷᱩᱞ ᱟᱞᱚ ᱦᱩᱭᱩᱜ ᱢᱟ, ᱚᱱᱟᱛᱮ ᱱᱚᱣᱟ ᱛᱤᱧ ᱚᱸᱰᱮ ᱞᱟᱹᱭ ᱫᱟ, ᱠᱟᱨᱚᱱ ᱯᱷᱳᱱ ᱢᱤᱫᱴᱟᱝ ᱜᱮᱛᱤᱧ, ᱚᱸᱰᱮ ᱜᱮ ᱵᱷᱤᱰᱤᱭᱳ ᱥᱮ ᱨᱮᱠᱚᱨᱰ ᱫᱟ᱾ 165, ᱧᱮᱞ ᱯᱮ, 165 ᱠᱟᱱᱟ 13,065.8, ᱢᱟᱱᱮ 658 ᱠᱟᱱᱟ᱾ ᱱᱚᱣᱟ ᱫᱚ ᱦᱩᱭᱩᱜ ᱠᱟᱱᱟ ᱩᱱᱟᱹᱜ ᱴᱟᱠᱟ, ᱢᱟᱱᱮ 10,000 ᱦᱟᱹᱨᱭᱟᱹᱲ ᱵᱟᱨᱮ ᱩᱰᱩᱠ ᱮᱱᱟ᱾ ᱛᱚ ᱱᱩᱱᱟᱹᱜ ᱜᱮ ᱛᱟᱦᱮᱸ ᱠᱟᱱᱟ᱾ ᱟᱫᱚ ᱡᱤᱱᱤᱥᱴᱟ ᱫᱚ ᱵᱟᱹᱧ ᱩᱫᱩᱜ ᱟᱯᱮ ᱠᱟᱨᱚᱱ ᱦᱩᱭᱩᱜ ᱠᱟᱱᱟ ᱫᱚᱢᱮ ᱵᱷᱤᱰᱤᱭᱳ ᱡᱮᱞᱮᱧᱚᱜᱼᱟ᱾ ᱛᱚ ᱱᱩᱱᱟᱹᱜ ᱜᱮ ᱛᱟᱦᱮᱸ ᱠᱟᱱᱟ᱾ ᱛᱚ ᱥᱳᱥᱟᱞ ᱵᱞᱮᱰ ᱮᱯ ᱡᱟᱦᱟᱸ ᱠᱟᱱᱟ, ᱚᱱᱟ ᱵᱞᱮᱰ ᱨᱮ ᱡᱟᱦᱟᱸ ᱛᱤᱱᱟᱹᱜ ᱤᱭᱩᱴᱩᱵᱽ ᱞᱤᱝᱠ ᱠᱤᱝᱵᱟ ᱯᱷᱮᱥᱵᱩᱠ ᱞᱤᱝᱠ ᱟᱹᱜᱩᱭ ᱯᱮ ᱟᱨ ᱱᱚᱰᱮ ᱥᱟᱨᱪ ᱯᱮ, ᱡᱮ ᱱᱚᱰᱮ ᱜᱮ ᱩᱫᱩᱜ ᱯᱮ ᱡᱮ ᱛᱤᱱᱟᱹᱜ ᱜᱟᱱ ᱢᱤᱫ ᱦᱚᱲ ᱵᱷᱤᱰᱤᱭᱳᱥ ᱠᱷᱚᱡ ᱛᱤᱱᱟᱹᱜ ᱜᱟᱱᱮ ᱤᱱᱠᱟᱢ ᱠᱟᱫᱟᱭ, ᱢᱟᱱᱮ ᱚᱱᱞᱟᱭᱤᱱ ᱥᱟᱭᱤᱴ ᱠᱷᱚᱡ ᱛᱤᱱᱟᱹᱜ ᱜᱟᱱᱮ ᱤᱱᱠᱟᱢ ᱠᱟᱫᱟᱭ᱾ ᱩᱱᱤ ᱠᱩᱞᱤ ᱨᱮ ᱫᱚᱨᱠᱟᱨ, ᱱᱚᱰᱮ ᱯᱮ ᱧᱮᱞ ᱠᱷᱟᱡ ᱯᱮ ᱵᱩᱡᱽ ᱫᱟᱲᱮᱭᱟᱜᱼᱟ ᱛᱤᱱᱟᱹᱜ ᱜᱟᱱᱮ ᱤᱱᱠᱟᱢ ᱠᱟᱫᱟᱭ᱾